ᱜᱚᱲᱚᱢ ᱵᱩᱰᱷᱤ ᱫᱚ ᱠᱷᱟᱹᱨᱟᱹᱭ ᱥᱮᱫ ᱨᱮ ᱡᱩᱨᱩᱜ ᱟᱠᱟᱱᱟᱭ᱾ ᱥᱮᱛᱟᱜ ᱯᱟᱭᱟᱨ ᱨᱮ ᱢᱮᱨᱚᱢ ᱫᱟᱜ ᱠᱚ ᱮᱢ ᱟᱠᱟᱫ ᱠᱚᱣᱟ, ᱢᱟᱹᱰᱤ ᱫᱟᱜ᱾ ᱵᱨᱚᱥ ᱥᱟᱹᱛ ᱦᱩᱭᱱᱟ, ᱱᱤᱛᱚᱜ ᱫᱚ ᱱᱟᱥᱛᱟ ᱵᱟᱲᱟ ᱧᱚᱜ ᱠᱟᱛᱮᱫ ᱠᱞᱟᱵᱽ ᱚᱲᱟᱜ ᱞᱮ ᱯᱷᱩᱨᱪᱟᱹᱭᱮᱫᱼᱟ᱾ ᱚᱱᱟ ᱥᱚᱨᱠᱟᱨ ᱯᱟᱦᱴᱟ ᱥᱮᱫ ᱠᱷᱚᱱ ᱥᱟᱝᱥᱚᱱ ᱟᱠᱟᱱᱟ, ᱟᱫᱚ ᱚᱱᱟ ᱦᱟᱸᱜ ᱞᱮ ᱵᱮᱱᱟᱣᱟ᱾ ᱟᱫᱚ ᱚᱱᱟ ᱞᱮ ᱨᱟᱹᱯᱩᱫ ᱟᱠᱟᱫ ᱞᱮ, ᱚᱱᱟ ᱦᱟᱥᱟ ᱠᱚ ᱠᱟᱹᱡ ᱞᱮ ᱯᱷᱩᱨᱪᱟᱹ ᱧᱚᱜᱟ ᱛᱮᱦᱮᱧ ᱫᱚ᱾ ᱴᱚᱞᱟ ᱯᱟᱲᱟ, ᱴᱚᱞᱟ ᱦᱚᱲ ᱛᱮᱜᱮ ᱞᱮ ᱯᱷᱩᱨᱪᱟᱹᱭᱮᱫᱼᱟ, ᱡᱚᱛᱚ ᱦᱚᱲ ᱛᱮ᱾ ᱦᱟᱯᱮ ᱱᱟᱥᱛᱟ ᱧᱚᱜᱟ ᱵᱚ ᱠᱟᱹᱴᱤᱡ᱾ ᱢᱚᱭᱫᱟ ᱨᱮᱭᱟᱜ ᱯᱩᱨᱤᱧ ᱵᱮᱱᱟᱣ ᱟᱠᱟᱫᱼᱟ, ᱢᱚᱭᱫᱟ ᱛᱮ ᱯᱩᱨᱤ᱾ ᱟᱨ ᱱᱚᱣᱟ ᱩᱛᱩ ᱫᱚ ᱦᱚᱞᱟ ᱧᱤᱫᱟᱹ ᱵᱨᱚᱭᱞᱚᱨ ᱞᱮ ᱩᱛᱩ ᱞᱮᱫᱼᱟ, ᱟᱫᱚ ᱦᱚᱞᱟᱱᱟᱜ ᱥᱟᱨᱮᱡ ᱥᱟᱞᱟᱜ ᱜᱤᱧ ᱡᱚᱢᱮᱫᱼᱟ᱾ ᱱᱟᱥᱛᱟ ᱵᱟᱥᱛᱟ ᱠᱚ ᱥᱟᱹᱛ ᱮᱱᱟ, ᱱᱤᱛᱚᱜ ᱫᱚ ᱠᱟᱹᱡ ᱵᱚ ᱠᱞᱟᱵᱽ ᱚᱲᱟᱜ ᱵᱚ ᱯᱷᱩᱨᱪᱟᱹ ᱧᱚᱜᱟ᱾ ᱱᱩᱠᱩ ᱛᱟᱨᱟ ᱛᱟᱞᱮ ᱫᱚᱠᱚ ᱪᱷᱩᱴᱟᱹᱣ ᱦᱟᱛᱟᱲ ᱟᱠᱟᱱᱟ, ᱢᱟᱲᱟᱝ ᱛᱮᱠᱚ ᱠᱟᱹᱢᱤ ᱠᱟᱱᱟ ᱱᱩᱠᱩ ᱫᱚ᱾ ᱤᱧ ᱫᱚ ᱱᱟᱥᱮᱱᱟᱜ ᱤᱧ ᱛᱟᱭᱚᱢ ᱧᱚᱜ ᱜᱚᱫ ᱟᱠᱟᱱᱟ ᱦᱟᱸᱜ᱾ ᱤᱴᱟᱹ ᱠᱚᱫᱚ ᱱᱚᱜᱼᱚ ᱱᱚᱛᱮ ᱨᱮᱞᱮ ᱮᱢ ᱠᱟᱜ ᱠᱟᱱᱟ ᱤᱴᱟᱹ ᱠᱚᱫᱚ, ᱟᱨ ᱦᱟᱥᱟ ᱠᱚ ᱦᱟᱱᱮ ᱦᱟᱱᱛᱮ ᱨᱮᱞᱮ ᱜᱤᱰᱤᱭᱮᱫᱼᱟ᱾ ᱱᱚᱜᱼᱚ ᱱᱚᱝᱠᱟ ᱞᱮ ᱫᱤᱯᱤᱞ ᱦᱚᱨᱟᱭᱮᱫᱼᱟ᱾ ᱛᱟᱨᱟ ᱫᱚᱞᱮ ᱞᱟᱭᱮᱫᱼᱟ, ᱤᱴᱟᱹ ᱞᱮ ᱩᱴᱠᱟᱹᱣᱮᱫᱼᱟ ᱛᱟᱨᱟ ᱫᱚ᱾